ᱥᱟᱱᱟᱢ ᱠᱚᱵᱚᱱ ᱵᱟᱰᱟᱭ ᱟᱠᱟᱫ ᱠᱤᱱ ᱜᱮᱭᱟ, ᱟᱵᱚᱭᱤᱡ ᱚᱞ ᱪᱤᱠᱤ ᱜᱚᱲᱦᱚᱱ ᱠᱮᱫ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱵᱚ ᱥᱟᱱᱟᱢ ᱠᱚᱜᱮ ᱵᱚᱱ ᱵᱟᱰᱟᱭ ᱟᱠᱟᱫ ᱠᱤᱱ ᱜᱮᱭᱟ, ᱢᱮᱱᱠᱷᱟᱱ ᱩᱱᱠᱤᱱ ᱚᱠᱟ ᱞᱮᱠᱟ ᱛᱤᱱᱟᱹᱜ ᱦᱟᱨᱠᱮᱛ ᱟᱨ ᱟᱱᱟᱴ ᱮᱴᱠᱮᱴᱚᱬᱮ ᱠᱤᱱ ᱥᱟᱢᱱᱟ ᱞᱟᱜ ᱛᱟᱦᱮᱱ ᱪᱤᱠᱤ ᱪᱷᱟᱨᱟᱣ ᱯᱟᱥᱱᱟᱣ ᱞᱟᱹᱜᱤᱫ ᱛᱮ, ᱟᱵᱚ ᱥᱟᱶᱛᱟ ᱥᱚᱢᱟᱡᱽ ᱥᱩᱥᱟᱹᱨ ᱢᱟᱨᱥᱟᱞ ᱞᱟᱹᱜᱤᱫ ᱛᱮ, ᱦᱚᱲ ᱦᱚᱯᱚᱱ ᱠᱚ ᱥᱟᱶᱦᱟ ᱥᱚᱡᱷᱮ ᱞᱟᱹᱜᱤᱫ ᱛᱮ, ᱱᱚᱣᱟ ᱠᱚ ᱤᱫᱤ ᱠᱟᱛᱮᱱ ᱩᱱᱠᱤᱱ ᱡᱮᱛᱮ ᱵᱮᱲᱮ ᱫᱤᱥᱚᱢ ᱫᱤᱥᱚᱢ ᱠᱤᱱ ᱫᱟᱬᱟᱱ ᱠᱟᱱ ᱛᱟᱦᱮᱱ, ᱛᱮᱦᱮᱧ ᱱᱚᱣᱟ ᱟᱹᱛᱩ, ᱜᱟᱯᱟ ᱦᱟᱱᱟ ᱟᱹᱛᱩ, ᱢᱮᱭᱟᱝ ᱦᱟᱱᱟ ᱟᱹᱛᱩ, ᱢᱟᱱᱮ ᱩᱱ ᱡᱚᱦᱚᱜ ᱢᱟ ᱱᱚᱝᱠᱟ ᱨᱟᱡᱽ ᱪᱮ ᱯᱚᱱᱚᱛ ᱢᱟ ᱵᱟᱝ ᱛᱟᱦᱮᱸ ᱠᱟᱱ ᱛᱟᱦᱮᱱ᱾ ᱩᱱ ᱡᱚᱦᱚᱜ ᱢᱟ ᱜᱚᱰᱚᱡᱟᱛᱚ ᱨᱟᱡᱽᱡᱚ ᱛᱟᱦᱮᱸ ᱠᱟᱱ ᱛᱟᱦᱮᱱ, ᱡᱟᱦᱟᱸ ᱫᱚ ᱢᱚᱭᱩᱨᱵᱷᱚᱸᱡᱽ ᱫᱤᱥᱚᱢ, ᱵᱷᱚᱸᱡᱽ ᱫᱤᱥᱚᱢ ᱵᱚᱱ ᱢᱮᱱᱮᱫ, ᱡᱟᱦᱟᱸ ᱫᱚ ᱠᱤᱧᱡᱷᱤᱨ ᱫᱤᱥᱚᱢ, ᱫᱷᱟᱲ ᱫᱤᱥᱚᱢ, ᱠᱩᱪᱩᱝ ᱫᱤᱥᱚᱢ, ᱱᱚᱝᱠᱟ ᱟᱹᱰᱤ ᱜᱟᱱ ᱟᱹᱰᱤ ᱞᱮᱠᱟᱱ ᱫᱤᱥᱚᱢ ᱛᱟᱦᱮᱸ ᱠᱟᱱ ᱛᱟᱦᱮᱱ᱾ ᱩᱱ ᱵᱮᱲᱟ ᱯᱚᱱᱰᱤᱛ ᱨᱚᱜᱷᱩᱱᱟᱛᱷ ᱢᱩᱨᱢᱩ ᱫᱚ ᱟᱡ ᱨᱮᱱ ᱛᱤᱱᱟᱹᱜ ᱜᱟᱱ ᱜᱟᱛᱮ ᱠᱚ ᱟᱱᱛᱮ ᱩᱱᱤ ᱫᱚ ᱚᱞ ᱪᱤᱠᱤ ᱵᱷᱤᱛ ᱵᱷᱤᱛ ᱠᱚᱨᱮ ᱠᱚ ᱞᱟᱹᱭ ᱟᱠᱚ ᱠᱟᱱ ᱛᱟᱦᱮᱱ ᱟᱨ ᱩᱱᱠᱩ ᱫᱚ ᱟᱹᱛᱩ ᱨᱮ ᱥᱮᱱ ᱠᱟᱛᱮᱱ ᱥᱮᱨᱮᱧ ᱟᱨ ᱠᱟᱹᱦᱱᱤ ᱛᱟᱞᱟᱛᱮ ᱦᱚᱲ ᱦᱚᱯᱚᱱ ᱠᱚᱠᱚ ᱵᱩᱡᱷᱟᱹᱣ ᱦᱚᱪᱚᱭᱮᱫ ᱠᱚ ᱛᱟᱦᱮᱱ ᱟᱨ ᱥᱟᱶᱛᱟ ᱥᱚᱢᱟᱡᱽ ᱨᱮᱱᱟᱜ ᱢᱩᱦᱤᱢ ᱠᱚ ᱞᱟᱹᱭ ᱟᱠᱚ ᱠᱟᱱ ᱛᱟᱦᱮᱱ᱾ ᱛᱮᱦᱮᱧ ᱡᱩᱫᱤ ᱟᱵᱚ ᱚᱞ ᱵᱟᱝ ᱵᱚᱱ ᱥᱮᱬᱟᱭᱟ, ᱤᱱᱟᱹᱠᱷᱟᱱ ᱜᱟᱯᱟ ᱢᱮᱭᱟᱝ ᱟᱵᱚᱣᱟᱜ ᱥᱚᱢᱟᱡᱽ ᱨᱮᱱᱟᱝ ᱡᱟᱦᱟᱸ ᱚᱥᱛᱤᱛᱛᱚ, ᱡᱟᱦᱟᱸ ᱨᱮᱦᱮᱫ ᱢᱩᱪᱟᱹᱫᱚᱜ ᱛᱟᱵᱚᱱᱟ᱾ ᱚᱱᱟ ᱞᱟᱹᱜᱤᱫ ᱛᱮ ᱡᱚᱛᱚ ᱦᱚᱲ ᱜᱮ ᱚᱞ ᱵᱚᱱ ᱥᱮᱬᱟᱭᱟ, ᱯᱟᱹᱨᱥᱤ ᱵᱚᱱ ᱞᱟᱦᱟᱭᱟ, ᱫᱷᱚᱨᱚᱢ ᱵᱚᱱ ᱫᱩᱜ ᱫᱚᱦᱚᱭᱟ ᱟᱨ ᱡᱟᱹᱛᱤ ᱵᱚᱱ ᱫᱚᱲᱦᱚᱭᱟ᱾ ᱱᱚᱝᱠᱟ ᱟᱹᱰᱤ ᱞᱮᱠᱟᱱ ᱠᱟᱛᱷᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱩᱞᱩᱡ ᱡᱟᱦᱟᱸ ᱜᱮ ᱟᱠᱚ ᱜᱟᱛᱮ ᱠᱚ ᱛᱟᱦᱮᱸ ᱠᱟᱱ ᱛᱟᱦᱮᱱ, ᱡᱚᱛᱚ ᱦᱚᱲ ᱛᱮ ᱟᱹᱛᱩ ᱟᱹᱛᱩ ᱠᱚ ᱠᱮᱢᱯᱮᱱᱤᱝ ᱛᱟᱦᱮᱱ ᱟᱨ ᱦᱚᱲ ᱦᱚᱯᱚᱱ ᱠᱚᱠᱚ ᱵᱩᱡᱷᱟᱹᱣ ᱠᱚ ᱛᱟᱦᱮᱱ᱾ ᱛᱚ ᱩᱱ ᱵᱮᱲᱟ ᱨᱮᱱ ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱩᱞᱩᱡ ᱡᱟᱦᱟᱸ ᱟᱡ ᱨᱮᱱ ᱜᱟᱛᱮ ᱠᱚᱠᱚ ᱛᱟᱦᱮᱸ ᱠᱟᱱᱟ, ᱱᱤᱛᱚᱜ ᱟᱵᱚ ᱛᱟᱞᱟ ᱠᱷᱚᱱ ᱛᱤᱱᱟᱹᱜ ᱪᱚᱠᱚ ᱥᱚᱨᱚᱜᱽ ᱫᱤᱥᱚᱢ ᱛᱮᱠᱚ ᱥᱮᱱ ᱮᱱᱟ ᱟᱨ ᱛᱤᱱᱟᱹᱜ ᱫᱚ ᱟᱵᱚ ᱛᱟᱞᱟᱨᱮ ᱱᱤᱛᱚᱜ ᱦᱚᱸ ᱢᱮᱱᱟᱜ ᱟᱠᱟᱫ ᱠᱚᱜᱮᱭᱟ᱾ ᱟᱫᱚ ᱩᱱᱠᱩ ᱠᱚ ᱟᱡ ᱨᱮᱱ ᱜᱟᱛᱮ ᱡᱟᱦᱟᱸ ᱫᱚ ᱟᱵᱚ ᱱᱤᱛᱚᱜ ᱜᱩᱨᱩ ᱜᱚᱢᱠᱮ ᱨᱚᱜᱷᱩᱱᱟᱛᱷ ᱢᱩᱨᱢᱩ ᱨᱮᱱ ᱯᱟᱴ ᱪᱮᱞᱟ ᱢᱮᱱᱛᱮ ᱵᱚᱱ ᱧᱩᱢ ᱦᱟᱞᱟᱝ ᱮᱫ ᱠᱚᱣᱟ, ᱚᱱᱟ ᱠᱚ ᱩᱱᱠᱩ ᱠᱚ ᱢᱩᱫᱽ ᱠᱚᱨᱮ ᱠᱷᱚᱱ ᱛᱤᱱᱟᱹᱜ ᱜᱟᱱ ᱟᱵᱚ ᱛᱟᱞᱟᱨᱮ ᱛᱮᱦᱮᱧ ᱩᱱᱠᱩᱣᱟᱜ ᱟᱵᱚ ᱵᱚᱱ ᱛᱩᱢᱟᱹᱞ ᱟᱠᱟᱫᱼᱟ ᱵᱮᱣᱨᱟ, ᱩᱱᱠᱩ ᱠᱚᱜᱮ ᱛᱮᱦᱮᱧ ᱵᱚᱱ ᱪᱷᱟᱹᱴᱭᱟᱹᱨᱮᱫ ᱠᱚᱣᱟ ᱱᱚᱣᱟ ᱟᱵᱚᱣᱟᱜ ᱠᱷᱚᱵᱚᱨ ᱛᱟᱞᱟᱛᱮ᱾ ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱮ ᱢᱮᱱᱟᱜ ᱟᱠᱟᱫ ᱡᱟᱦᱟᱸ ᱫᱚ ᱵᱤᱡᱟᱹᱛᱟᱲᱟ ᱟᱹᱛᱩ ᱜᱨᱟᱢ, ᱵᱤᱡᱟᱹᱛᱟᱲᱟ ᱟᱹᱛᱩ ᱜᱨᱟᱢ ᱨᱮ ᱢᱮᱱᱟᱜ ᱟᱠᱟᱫ ᱠᱤᱱᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱯᱟᱴ ᱪᱮᱞᱟ, ᱡᱟᱦᱟᱸᱭ ᱫᱚ ᱩᱱᱠᱤᱱᱟᱜ ᱧᱩᱛᱩᱢ ᱫᱚ ᱦᱩᱭᱩᱜ ᱠᱟᱱ ᱛᱟᱹᱠᱤᱱᱟ ᱨᱟᱢᱪᱚᱸᱫᱽᱨᱚ ᱵᱟᱥᱠᱮ᱾ ᱨᱟᱢᱪᱚᱸᱫᱽᱨᱚ ᱵᱟᱥᱠᱮ ᱜᱚᱢᱠᱮ ᱛᱤᱠᱤᱱ ᱫᱚ ᱱᱤᱛᱚᱜ 88 ᱥᱮᱨᱢᱟ ᱠᱤᱱ ᱛᱟᱲᱟᱢ ᱯᱟᱨᱚᱢᱮᱜᱼᱟ, ᱢᱮᱱᱫᱚ 88 ᱥᱮᱨᱢᱟ ᱠᱤᱱ ᱞᱮᱵᱮᱫ ᱯᱟᱨᱚᱢᱮᱜᱼᱟ᱾ ᱩᱱᱠᱤᱱᱟᱜ ᱩᱢᱮᱨ ᱫᱚ ᱟᱹᱰᱤ ᱜᱮ ᱵᱟᱹᱲᱛᱤ ᱟᱠᱟᱱᱟ, ᱢᱮᱱᱠᱷᱟᱱ ᱥᱟᱶᱛᱟ ᱟᱨ ᱥᱚᱢᱟᱡᱽ ᱞᱟᱹᱜᱤᱫ ᱛᱮ ᱟᱹᱠᱤᱱᱟᱜ ᱢᱚᱪᱟ ᱠᱷᱚᱱ ᱡᱩᱫᱤ ᱠᱟᱛᱷᱟᱢ ᱟᱸᱡᱚᱢ ᱟᱠᱟᱫ ᱠᱷᱟᱱ, ᱟᱢ ᱩᱱᱠᱤᱱ ᱴᱷᱮᱱ ᱠᱷᱚᱱ ᱥᱟᱦᱟᱜ ᱜᱮ ᱵᱟᱭ ᱥᱟᱱᱟᱢᱟ, ᱚᱱᱠᱟᱱ ᱢᱤᱫᱴᱟᱝ ᱢᱩᱦᱱᱤ ᱟᱹᱠᱤᱱᱟᱜ ᱠᱟᱛᱷᱟ ᱛᱟᱞᱟᱨᱮ ᱢᱮᱱᱟᱜ ᱟᱠᱟᱫᱼᱟ᱾ ᱟᱫᱚ ᱩᱱᱠᱤᱱ ᱩᱱ ᱵᱮᱲᱟ ᱨᱮ ᱡᱚᱠᱷᱚᱱ ᱯᱚᱱᱰᱤᱛ ᱢᱩᱨᱢᱩ ᱛᱩᱞᱩᱡ ᱟᱠᱚ ᱠᱚ ᱫᱟᱬᱟᱱ ᱠᱟᱱ ᱛᱟᱦᱮᱱ ᱫᱤᱥᱚᱢ ᱫᱤᱥᱚᱢ ᱨᱮ, ᱪᱮᱫ ᱞᱮᱠᱟ ᱩᱱᱠᱩ ᱫᱤᱥᱚᱢ ᱦᱚᱲ ᱛᱟᱞᱟᱨᱮ ᱛᱤᱱᱟᱹᱜ ᱥᱟᱨᱦᱟᱣ ᱩᱱᱠᱩ ᱠᱚ ᱧᱟᱢᱮᱫ ᱛᱟᱦᱮᱱ, ᱪᱮ ᱛᱤᱱᱟᱹᱜ ᱮᱴᱠᱮᱴᱚᱬᱮ ᱧᱟᱢᱮᱫ ᱛᱟᱦᱮᱱ ᱠᱚ, ᱪᱮ ᱛᱤᱱᱟᱹᱜ ᱠᱚ ᱴᱷᱮᱸᱜᱟ ᱠᱷᱟᱵᱚᱲᱮᱫ ᱠᱚᱣᱟ, ᱛᱤᱱᱟᱹᱜ ᱠᱚ ᱨᱚᱲ ᱯᱚᱥᱲᱟ ᱢᱟᱜᱟᱞᱮᱫ ᱠᱚ ᱛᱟᱦᱮᱱ, ᱱᱚᱣᱟ ᱠᱚ ᱤᱫᱤ ᱠᱟᱛᱮ ᱛᱮᱦᱮᱧ ᱡᱮ ᱟᱵᱚ ᱱᱚᱜᱼᱚᱭ ᱪᱤᱛᱟᱹᱨ ᱠᱟᱵᱟᱨ ᱩᱱᱟᱹᱜ ᱱᱟᱯᱟᱭ ᱥᱚᱱᱮᱨ ᱪᱤᱠᱤ, ᱚᱞ ᱪᱤᱠᱤ ᱵᱚᱱ ᱧᱮᱞ ᱧᱟᱢᱮᱫ ᱛᱟᱵᱚᱱᱟ, ᱱᱚᱣᱟ ᱪᱤᱠᱤ ᱪᱮᱫ ᱞᱮᱠᱟᱛᱮ ᱱᱩᱱᱟᱹᱜ ᱛᱮᱦᱮᱧ ᱞᱟᱦᱟᱱᱛᱤ ᱦᱚᱨ ᱨᱮ ᱢᱮᱱᱟᱜ ᱟᱠᱟᱫᱼᱟ, ᱱᱚᱣᱟ ᱪᱮᱫ ᱞᱮᱠᱟᱛᱮ ᱫᱤᱥᱚᱢ ᱛᱟᱞᱟᱨᱮ ᱪᱷᱟᱨᱟᱣ ᱯᱟᱥᱱᱟᱣ ᱮᱱᱟ, ᱱᱚᱣᱟ ᱤᱫᱤ ᱠᱟᱛᱮ ᱟᱹᱰᱤ ᱜᱟᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱩᱞᱩᱡ ᱡᱟᱦᱟᱸ ᱜᱮ ᱜᱟᱛᱮ ᱠᱚᱠᱚ ᱛᱟᱦᱮᱸ ᱠᱟᱱᱟ, ᱫᱤᱥᱚᱢ ᱫᱤᱥᱚᱢ ᱠᱚ ᱯᱨᱚᱪᱟᱨ ᱞᱮᱫ ᱛᱟᱦᱮᱱ ᱩᱱ ᱚᱠᱛᱚ ᱨᱮ᱾ ᱟᱫᱚ ᱚᱱᱟ ᱠᱚ ᱢᱩᱫᱽ ᱠᱚᱨᱮ ᱠᱷᱚᱱ ᱟᱠᱚᱣᱟᱜ ᱚᱱᱟ ᱵᱮᱲᱟ ᱨᱮᱱᱟᱝ ᱡᱟᱦᱟᱸ ᱡᱮ 1952, 53, ᱚᱱᱟ ᱡᱟᱦᱟᱸ 1960-70 ᱢᱚᱥᱤᱦᱟ ᱠᱚᱨᱮ ᱚᱞ ᱪᱤᱠᱤ ᱨᱮᱱᱟᱜ ᱥᱴᱨᱟᱜᱚᱞ ᱢᱳᱢᱮᱱᱴ ᱪᱮᱫ ᱞᱮᱠᱟ ᱛᱟᱦᱮᱸ ᱠᱟᱱᱟ, ᱱᱚᱣᱟ ᱠᱚ ᱤᱫᱤ ᱠᱟᱛᱮᱱ ᱜᱮ ᱟᱵᱚᱭᱤᱡ ᱡᱟᱦᱟᱸ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱤᱡ ᱯᱟᱴ ᱪᱮᱞᱟ, ᱡᱟᱦᱟᱸᱭ ᱫᱚᱵᱚᱱ ᱢᱮᱛᱟ ᱠᱤᱱ ᱠᱟᱱᱟ ᱨᱟᱢᱪᱚᱸᱫᱽᱨᱚ ᱵᱟᱥᱠᱮ ᱜᱚᱢᱠᱮ ᱛᱤᱠᱤᱱ, ᱵᱤᱡᱮᱛᱟᱲᱟ ᱟᱹᱛᱩ ᱜᱨᱟᱢ, ᱢᱚᱭᱩᱨᱵᱷᱚᱸᱡᱽ ᱡᱤᱞᱟ, ᱳᱰᱤᱥᱟ ᱯᱚᱱᱚᱛ, ᱩᱱᱠᱤᱱ ᱴᱷᱮᱱ ᱠᱷᱚᱱ ᱜᱮ ᱛᱤᱱᱟᱹᱜ ᱜᱟᱱ ᱠᱟᱛᱷᱟ ᱵᱚᱱ ᱛᱩᱢᱟᱹᱞ ᱟᱠᱟᱫᱼᱟ᱾ ᱟᱫᱚ ᱛᱮᱦᱮᱧ ᱱᱚᱣᱟ ᱵᱮᱣᱨᱟ ᱛᱟᱞᱟᱛᱮ ᱩᱱᱠᱤᱱᱟᱜ ᱚᱱᱟ ᱢᱚᱱ, ᱟᱹᱠᱤᱱᱟᱜ ᱢᱚᱪᱟ ᱠᱷᱚᱱ ᱡᱟᱦᱟᱸ ᱠᱟᱛᱷᱟ ᱱᱚᱣᱟ ᱟᱵᱚ ᱞᱟᱹᱜᱤᱫ ᱚᱰᱚᱠ ᱟᱠᱟᱱᱟ, ᱫᱤᱥᱚᱢ ᱦᱚᱲ ᱞᱟᱹᱜᱤᱫ, ᱚᱱᱟ ᱛᱮᱦᱮᱧ ᱟᱵᱚ ᱟᱯᱮ ᱡᱚᱛᱚ ᱦᱚᱲ ᱛᱟᱞᱟᱨᱮ ᱱᱩᱭ ᱥᱟᱨᱱᱟ ᱢᱤᱰᱤᱭᱟᱭ ᱫᱚᱦᱚᱭᱮᱫᱼᱟ᱾ ᱛᱚ ᱚᱱᱟ ᱥᱟᱶᱛᱮ ᱛᱮᱦᱮᱧ ᱱᱚᱣᱟ ᱫᱩᱠ ᱵᱩᱡᱷᱟᱹᱜᱼᱟ, ᱛᱮᱦᱮᱧ ᱟᱵᱚ ᱱᱚᱣᱟ ᱥᱟᱱᱛᱟᱲ ᱡᱟᱹᱛᱤ ᱛᱟᱞᱟᱨᱮ ᱡᱮ ᱩᱱᱟᱹᱜ ᱢᱟᱨᱟᱝ ᱢᱤᱫᱴᱤᱡ ᱢᱚᱦᱟᱯᱩᱨᱩᱥ ᱞᱮᱠᱟᱱ ᱦᱚᱲ ᱛᱮᱦᱮᱧ ᱟᱵᱚ ᱛᱟᱞᱟᱨᱮ ᱵᱟᱧᱪᱟᱣ ᱢᱮᱱᱟᱜ ᱟᱠᱟᱫ ᱠᱤᱱᱟ, ᱩᱱᱠᱤᱱ ᱛᱮᱦᱮᱧ ᱟᱵᱚᱭᱤᱡ ᱯᱨᱚᱥᱟᱥᱚᱱ ᱧᱮᱞ ᱩᱱᱤ ᱚᱵᱚᱦᱮᱲᱟ ᱟᱠᱟᱫᱮᱭᱟᱭ᱾ ᱧᱮᱞ ᱫᱚ ᱱᱚᱣᱟᱭ ᱚᱵᱚᱦᱮᱲᱟ ᱟᱠᱟᱫᱮᱭᱟ, ᱵᱟᱝᱢᱟ ᱢᱟᱱᱚᱛᱟᱱ ᱨᱟᱢᱪᱚᱸᱫᱽᱨᱚ ᱵᱟᱥᱠᱮ ᱜᱚᱢᱠᱮ ᱛᱤᱠᱤᱱ ᱚᱞ ᱪᱤᱠᱤ ᱞᱟᱦᱟᱱᱛᱤ ᱟᱨ ᱯᱟᱥᱱᱟᱣ ᱞᱟᱹᱜᱤᱫ ᱛᱮ, ᱥᱟᱱᱛᱟᱲ ᱡᱟᱹᱛᱤ ᱠᱮᱴᱮᱡ ᱞᱟᱹᱜᱤᱫ ᱛᱮ ᱟᱹᱰᱤ ᱞᱮᱠᱟᱱ ᱫᱩᱠ ᱟᱱᱟᱴ ᱮᱴᱠᱮᱴᱚᱬᱮ ᱩᱱᱠᱤᱱ ᱥᱟᱢᱟᱝ ᱦᱩᱭᱟᱫ ᱠᱤᱱ ᱛᱟᱦᱮᱱ᱾ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱥᱟᱞᱟᱜ ᱜᱟᱛᱮ ᱠᱟᱛᱮᱱ ᱟᱹᱰᱤ ᱟᱭᱢᱟ ᱟᱠᱚᱨᱮᱱ ᱜᱟᱛᱮᱭᱟᱱ ᱛᱮ ᱫᱤᱥᱚᱢ ᱫᱤᱥᱚᱢ ᱛᱤᱱᱟᱹᱜ ᱨᱮᱸᱜᱮᱡ ᱛᱮᱛᱟᱝ ᱦᱟᱨᱠᱮᱛ ᱛᱮᱠᱚ ᱫᱟᱬᱟ ᱞᱟᱫ ᱛᱮ, ᱛᱮᱦᱮᱧ ᱥᱟᱱᱛᱟᱲ ᱡᱟᱹᱛᱤ ᱢᱤᱫᱴᱟᱝ ᱱᱚᱣᱟ ᱟᱵᱚ ᱫᱷᱟᱹᱨᱛᱤ ᱛᱟᱞᱟᱨᱮ ᱢᱤᱫᱴᱟᱝ ᱡᱟᱹᱛᱤ ᱨᱮᱱᱟᱜ ᱩᱯᱨᱩᱢ ᱠᱚ ᱫᱩᱜ ᱫᱚᱦᱚ ᱞᱮᱫ ᱛᱟᱦᱮᱱ᱾ ᱢᱮᱱᱠᱷᱟᱱ ᱫᱩᱠ ᱱᱚᱣᱟ ᱵᱩᱡᱷᱟᱹᱜᱼᱟ, ᱯᱨᱚᱥᱟᱥᱚᱱ ᱩᱱᱠᱤᱱ ᱢᱤᱫᱴᱟᱝ ᱥᱟᱶᱛᱟ ᱥᱟᱸᱜᱷᱟᱨᱤᱭᱟᱹ ᱟᱨ ᱵᱟᱝᱢᱟ ᱥᱣᱟᱫᱷᱤᱱᱚᱛᱟ ᱥᱚᱝᱜᱨᱟᱢᱤ ᱞᱮᱠᱟ ᱡᱟᱦᱟᱸ ᱟᱵᱚ ᱩᱱᱠᱩ ᱟᱠᱷᱭᱟ ᱠᱚ ᱮᱢᱟ ᱠᱚ ᱠᱟᱱᱟ, ᱚᱱᱟ ᱢᱟᱹᱱ ᱥᱚᱱᱢᱟᱱ ᱩᱱᱠᱤᱱ ᱵᱟᱝ ᱠᱚ ᱮᱢ ᱟᱠᱟᱣᱟᱫ ᱠᱤᱱᱟ, ᱡᱮ ᱚᱱᱟ ᱫᱟᱨᱟᱭ ᱛᱮ ᱩᱱᱠᱤᱱ ᱦᱟᱲᱟᱢ ᱡᱚᱱᱚᱢ ᱨᱮᱦᱚᱸ ᱩᱱᱠᱤᱱ ᱢᱤᱫᱴᱟᱝ ᱯᱮᱱᱥᱚᱱ ᱦᱚᱸ ᱵᱟᱝ ᱠᱤᱱ ᱧᱟᱢᱮᱜᱼᱟ᱾ ᱱᱚᱣᱟ ᱠᱚ ᱟᱹᱰᱤ ᱫᱩᱠ ᱟᱨ ᱞᱟᱡᱟᱣ ᱵᱩᱡᱷᱟᱹᱜᱼᱟ ᱟᱵᱚ ᱥᱟᱱᱛᱟᱲ ᱡᱟᱹᱛᱤ ᱞᱟᱹᱜᱤᱫ ᱛᱮ᱾ ᱟᱫᱚ ᱫᱮᱞᱟ ᱵᱚᱱ ᱟᱵᱚᱨᱮᱱ ᱡᱟᱦᱟᱸ ᱜᱟᱹᱠᱷᱩᱲ ᱢᱟᱱ ᱟᱨ ᱟᱹᱠᱤᱞ ᱢᱟᱱ ᱠᱚ ᱟᱨ ᱱᱮᱛᱟ ᱢᱚᱱᱛᱨᱤ ᱥᱟᱶᱛᱟ ᱥᱩᱥᱟᱹᱨᱤᱭᱟᱹ ᱠᱚᱦᱚᱸ ᱛᱮᱦᱮᱧ ᱩᱭᱦᱟᱹᱨᱚᱜ ᱞᱟᱹᱠᱛᱤ᱾ ᱛᱮᱦᱮᱧ ᱱᱩᱠᱤᱱ ᱨᱟᱹᱜᱷᱩ ᱜᱩᱨᱩ ᱵᱟᱵᱟ ᱨᱮᱱ ᱡᱟᱦᱟᱸ ᱯᱟᱴ ᱪᱮᱞᱟ ᱨᱟᱢᱪᱚᱸᱫᱽᱨᱚ ᱵᱟᱥᱠᱮ ᱛᱤᱠᱤᱱ ᱱᱩᱱᱟᱹᱜ ᱚᱵᱚᱦᱮᱲᱟ ᱨᱮ ᱪᱮᱫᱟᱜ ᱢᱮᱱᱟᱜ ᱟᱠᱟᱫ ᱠᱤᱱᱟ? ᱟᱫᱚ ᱱᱩᱠᱤᱱ ᱴᱷᱮᱱ ᱠᱷᱚᱱ ᱜᱮ ᱫᱮᱞᱟ ᱵᱚᱱ ᱛᱮᱦᱮᱧ ᱟᱵᱚ ᱛᱤᱱᱟᱹᱜ ᱜᱟᱱ ᱚᱱᱟ ᱵᱮᱣᱨᱟ ᱠᱟᱛᱷᱟ ᱵᱚᱱ ᱟᱸᱡᱚᱢ ᱥᱟᱢ ᱜᱮᱭᱟ, ᱡᱮ ᱩᱱ ᱵᱮᱲᱟ ᱟᱠᱚᱣᱟᱜ ᱚᱱᱟ ᱵᱮᱲᱟ ᱨᱮ ᱚᱠᱟ ᱞᱮᱠᱟ ᱞᱟᱭᱤᱯᱷ ᱛᱟᱠᱚ, ᱥᱴᱨᱟᱜᱚᱞ ᱢᱳᱢᱮᱱᱴ ᱠᱚ ᱫᱚᱦᱚ ᱞᱮᱫ ᱛᱟᱦᱮᱱ ᱡᱟᱹᱛᱤ, ᱥᱟᱶᱛᱟ ᱟᱨ ᱱᱚᱣᱟ ᱟᱵᱚᱣᱟᱜ ᱫᱷᱚᱨᱚᱢ ᱠᱚ ᱫᱩᱜ ᱫᱚᱦᱚ ᱞᱟᱹᱜᱤᱫ ᱛᱮ᱾ ᱟᱫᱚ ᱱᱚᱣᱟ ᱠᱚ ᱤᱫᱤ ᱠᱟᱛᱮᱱ ᱜᱮ ᱩᱱᱠᱤᱱ ᱱᱤᱛᱚᱜ ᱟᱵᱚ ᱡᱟᱦᱟᱸ ᱯᱟᱴᱪᱟᱞᱟ ᱵᱟᱵᱟ ᱛᱤᱠᱤᱱ ᱱᱚᱰᱮ ᱢᱮᱱᱟᱜ ᱟᱠᱟᱫ ᱠᱤᱱᱟ, ᱩᱱᱠᱤᱱ ᱴᱷᱮᱱ ᱥᱟᱶᱛᱟ ᱫᱩᱞᱟᱹᱲᱤᱭᱟᱹ ᱠᱚ, ᱥᱟᱶᱛᱟ ᱫᱚᱨᱚᱫᱤᱭᱟᱹ ᱠᱚ, ᱨᱟᱡᱽᱟᱹᱨᱤ ᱱᱮᱛᱟ ᱠᱚ, ᱢᱚᱱᱛᱨᱤ ᱠᱚ ᱥᱚᱢᱚᱭ ᱥᱚᱢᱚᱭ ᱨᱮ ᱩᱱᱠᱤᱱ ᱠᱚ ᱦᱤᱨᱤᱭᱮᱫ ᱠᱤᱱᱟ, ᱡᱟᱦᱟᱸ ᱫᱟᱨᱟᱭ ᱛᱮ ᱚᱱᱟ ᱟᱹᱛᱩ ᱛᱟᱞᱟ ᱨᱮᱫᱚ ᱫᱤᱥᱚᱢ ᱯᱟᱨᱚᱢ ᱫᱤᱥᱚᱢ ᱠᱚᱨᱮᱱ ᱦᱚᱲ ᱦᱚᱯᱚᱱᱟᱜ ᱦᱤᱡᱩᱜ ᱥᱮᱱᱚᱜ ᱛᱚᱸᱜᱮ ᱠᱚᱜ ᱠᱟᱱᱟ᱾ ᱟᱫᱚ ᱱᱚᱣᱟ ᱠᱚ ᱤᱫᱤ ᱠᱟᱛᱮᱱ ᱜᱮ ᱟᱹᱠᱤᱱᱟᱜ ᱢᱚᱪᱟ ᱠᱷᱚᱱ ᱵᱟᱨ ᱯᱮ ᱯᱚᱫ ᱟᱸᱡᱚᱢ ᱥᱟᱶᱛᱮ ᱟᱠᱚ ᱚᱲᱟᱜ ᱦᱚᱲ ᱠᱷᱚᱱ ᱦᱚᱸ ᱟᱠᱚᱣᱟᱜ ᱡᱟᱦᱟᱸ ᱵᱮᱣᱨᱟ, ᱟᱠᱚᱣᱟᱜ ᱡᱟᱦᱟᱸ ᱚᱱᱟ ᱠᱟᱛᱷᱟ ᱪᱮᱫ ᱠᱚ ᱢᱮᱱᱮᱜᱼᱟ ᱟᱹᱠᱤᱱ ᱤᱫᱤ ᱠᱟᱛᱮᱱ, ᱚᱱᱟ ᱠᱚᱦᱚᱸ ᱟᱵᱚ ᱥᱟᱱᱟᱢ ᱠᱚᱵᱚᱱ ᱟᱸᱡᱚᱢ ᱥᱟᱢ ᱜᱮᱭᱟ᱾ ᱫᱮᱞᱟ ᱵᱚᱱ ᱢᱟᱲᱟᱝ ᱥᱮᱱ ᱱᱚᱣᱟ ᱵᱮᱣᱨᱟ ᱛᱩᱞᱩᱡ ᱵᱚᱱ ᱞᱟᱦᱟᱜᱼᱟ᱾ ᱜᱚᱲᱚᱢ ᱦᱟᱲᱟᱢ, ᱥᱟᱨᱱᱟ ᱢᱤᱰᱤᱭᱟ ᱨᱮ ᱟᱹᱵᱤᱱ ᱥᱟᱹᱜᱩᱱ ᱟᱛᱟᱝ ᱫᱟᱨᱟᱢ᱾ ᱟᱪᱪᱷᱟ᱾ ᱟᱫᱚ ᱢᱟᱥᱮ, ᱯᱚᱱᱰᱤᱛ ᱨᱚᱜᱷᱩᱱᱟᱛᱷ ᱢᱩᱨᱢᱩ ᱥᱟᱞᱟᱜ ᱫᱚ ᱟᱹᱵᱤᱱ ᱚᱠᱟ ᱞᱮᱠᱟ ᱵᱤᱱ ᱩᱯᱨᱩᱢ ᱮᱱᱟ? ᱚᱱᱟ ᱯᱨᱚᱛᱷᱚᱢ ᱵᱟᱨ ᱨᱮ ᱨᱟᱭᱨᱚᱝᱯᱩᱨ ᱦᱟᱭ ᱥᱠᱩᱞ ᱨᱮ ᱚᱞᱚᱜ ᱛᱟᱦᱮᱸᱫ, 1952 ᱠᱷᱚᱱᱟᱜ 1956 ᱫᱷᱟᱹᱵᱤᱡ ᱛᱮ᱾ ᱟᱫᱚ ᱚᱱᱟ 55-56 ᱥᱟᱞ ᱨᱮ ᱟᱡ ᱫᱚ ᱟᱞᱮ ᱴᱷᱮᱱ ᱪᱟᱞᱟᱣ ᱞᱮᱱᱟᱭ, ᱟᱞᱮ ᱧᱮᱞ ᱜᱮ᱾ ᱩᱱ ᱡᱚᱠᱷᱚᱱ ᱠᱷᱚᱱᱟᱜ ᱜᱮ ᱟᱡ ᱥᱟᱶ ᱫᱚ ᱪᱤᱱᱦᱟᱹᱯ ᱫᱚ ᱦᱩᱭ ᱠᱟᱱᱟ᱾ ᱯᱚᱱᱰᱤᱛ ᱢᱩᱨᱢᱩ ᱛᱤᱠᱤᱱ ᱥᱟᱞᱟᱜ ᱡᱚᱠᱷᱚᱱ ᱟᱯᱮ ᱯᱮ ᱫᱟᱬᱟᱱᱟ, ᱰᱟᱦᱟᱨ ᱠᱚᱛᱮ, ᱦᱚᱨ ᱠᱚᱛᱮ ᱟᱯᱮ ᱯᱮ ᱛᱟᱲᱟᱢ ᱠᱟᱜᱼᱟ, ᱩᱱ ᱡᱚᱦᱚᱜ ᱟᱯᱮ ᱫᱚ ᱪᱮᱫ ᱞᱮᱠᱟ ᱯᱮ ᱯᱷᱤᱞᱟ? ᱢᱚᱱ ᱠᱚ ᱚᱠᱟ ᱞᱮᱠᱟ ᱯᱮ ᱵᱩᱡᱷᱟᱹᱣ ᱛᱟᱦᱮᱸᱫ? ᱟᱞᱮ ᱞᱮ ᱫᱟᱬᱟᱱ ᱛᱟᱦᱮᱸᱫ, ᱡᱟᱦᱟᱸ ᱞᱮ ᱛᱟᱲᱟᱢ ᱛᱟᱦᱮᱸᱫ, ᱚᱱᱟ ᱠᱚᱫᱚ ᱟᱹᱰᱤ ᱨᱟᱹᱥᱠᱟᱹ ᱜᱮᱞᱮ ᱵᱩᱡᱷᱟᱹᱣᱟ᱾ ᱟᱞᱮ ᱫᱚ ᱨᱟᱹᱥᱠᱟᱹ ᱜᱮᱞᱮ ᱵᱩᱡᱷᱟᱹᱣᱮᱫ ᱛᱟᱦᱮᱸᱫ, ᱚᱱᱠᱟ ᱡᱮ ᱞᱟᱸᱜᱟ ᱠᱚᱫᱚ ᱵᱟᱞᱮ ᱵᱩᱡᱷᱟᱹᱣᱟ᱾ ᱱᱚᱝᱠᱟ ᱢᱚᱱᱮ ᱨᱮ ᱵᱟᱭ ᱵᱩᱡᱷᱟᱹᱣᱟ, ᱟᱞᱮ ᱛᱟᱞᱟᱨᱮ ᱚᱠᱚᱭ ᱢᱤᱫᱴᱤᱡ ᱵᱚᱸᱜᱟ ᱥᱟᱶ ᱞᱮ ᱫᱟᱬᱟᱱ ᱠᱟᱱ ᱞᱮᱠᱟ, ᱚᱱᱠᱟ ᱵᱟᱯᱮ ᱩᱭᱦᱟᱹᱨ ᱛᱤᱭᱳᱜ ᱵᱟᱲᱟ ᱟᱠᱟᱫ? ᱦᱳᱭ, ᱢᱤᱢᱤᱫᱴᱟᱝ ᱡᱟᱭᱜᱟ ᱨᱮ ᱱᱚᱝᱠᱟ ᱞᱮ ᱫᱟᱬᱟ ᱟᱠᱟᱫᱼᱟ, ᱵᱮᱝᱜᱚᱞ ᱠᱚ ᱥᱮᱫ ᱦᱚᱸ ᱟᱹᱰᱤ ᱟᱹᱰᱤ ᱡᱟᱭᱜᱟ᱾ ᱢᱤᱫ ᱡᱚᱠᱷᱟ ᱚᱱᱠᱟ ᱟᱹᱰᱤ ᱮᱴᱠᱮᱴᱚᱬᱮ ᱦᱩᱭᱮᱱᱟ, ᱦᱟᱱᱮ ᱵᱟᱹᱨᱤᱭᱟᱹᱥᱟᱹᱭ ᱥᱮᱫ ᱞᱮ ᱪᱟᱞᱟᱣ ᱞᱮᱱᱟ, ᱵᱮᱝᱜᱚᱞ ᱜᱮ᱾ ᱚᱱᱛᱮ ᱨᱮ ᱩᱱᱤ ᱡᱟᱦᱟᱸ ᱢᱤᱫᱴᱟᱝ ᱚᱞᱮ ᱚᱰᱚᱠ ᱞᱮᱫᱼᱟ, ᱚᱱᱛᱮ ᱦᱚᱸ ᱩᱱᱤ ᱪᱤᱞᱤ ᱪᱚ ᱧᱩᱛᱩᱢ ᱢᱟᱧ ᱦᱤᱲᱤᱧ ᱠᱮᱭᱟ᱾ ᱥᱟᱹᱫᱷᱩ ᱨᱟᱢᱪᱟᱸᱫᱽ? ᱥᱟᱹᱫᱷᱩ ᱨᱟᱢᱪᱟᱸᱫᱽ ᱢᱩᱨᱢᱩ ᱫᱚ ᱵᱟᱝᱟ᱾ ᱩᱱᱤ ᱜᱮ ᱚᱰᱚᱠ ᱞᱮᱫᱼᱟ᱾ ᱦᱮᱸ? ᱥᱟᱹᱫᱷᱩ ᱨᱟᱢᱪᱟᱸᱫᱽ ᱜᱮ ᱚᱰᱚᱠ ᱞᱮᱫᱼᱟ᱾ ᱢᱚᱸᱡᱽ ᱜᱟᱸᱫᱷᱟᱨᱟᱝ᱾ ᱦᱳᱭ, ᱚᱱᱛᱮ ᱨᱮ ᱛᱟᱭᱚᱢ ᱩᱱᱤ ᱠᱚ ᱟᱞᱮ ᱚᱞ ᱛᱮᱜᱮ ᱯᱨᱚᱪᱟᱨ ᱞᱮ ᱥᱮᱱ ᱞᱮᱱᱟ, ᱚᱱᱛᱮ ᱠᱚ ᱠᱷᱟᱹᱞᱤ ᱠᱚ ᱟᱜ ᱥᱟᱨ ᱟᱱᱛᱮ ᱠᱚ ᱦᱮᱡ ᱮᱱᱟ, ᱠᱟᱹᱯᱤ ᱟᱱᱛᱮ ᱚᱱᱟ ᱠᱚ ᱟᱞᱮ ᱱᱚᱛᱮ ᱨᱮᱦᱚᱸ ᱚᱰᱚᱠ ᱟᱠᱟᱫᱼᱟᱭ, ᱚᱠᱚᱭᱟᱜ ᱱᱚᱛᱮ ᱨᱮ ᱚᱞ ᱪᱤᱠᱤ ᱯᱨᱚᱪᱟᱨ ᱚᱞ ᱪᱤᱠᱤ ᱯᱨᱚᱪᱟᱨ ᱨᱮ ᱦᱮᱡ ᱟᱠᱟᱱᱟ, ᱚᱱᱠᱟᱭ ᱦᱮᱡ ᱞᱮᱱᱟ ᱠᱚ᱾ ᱠᱷᱟᱹᱞᱤ ᱛᱟᱭᱚᱢ ᱜᱩᱨᱩ ᱜᱚᱢᱠᱮ ᱟᱞᱮ ᱡᱟᱣᱨᱟ ᱠᱮᱫ ᱞᱮᱭᱟ, ᱢᱮᱱᱛᱟᱭ, "ᱟᱵᱚ ᱫᱚ ᱛᱷᱤᱨ ᱛᱷᱟᱨ ᱠᱟᱛᱮ ᱛᱟᱦᱮᱸ ᱦᱟᱛᱟᱲᱚᱜ ᱯᱮ᱾" ᱦᱮᱸ᱾ ᱚᱱᱠᱟᱛᱮ ᱟᱫᱚ ᱟᱡ ᱴᱷᱮᱱ ᱢᱟ ᱵᱚᱸᱜᱟ ᱫᱟᱲᱮ ᱛᱟᱭ ᱛᱟᱦᱮᱸ ᱠᱟᱱ ᱜᱮᱭᱟ᱾ ᱦᱮᱸ᱾ ᱟᱫᱚ ᱵᱟᱝ ᱫᱚ ᱚᱱᱟ ᱫᱟᱲᱮ ᱛᱮᱜᱮ ᱵᱟᱝ ᱫᱚ ᱪᱮᱫ ᱛᱮ ᱮᱠᱫᱚᱢ ᱟᱠᱚ ᱟᱹᱛᱩ ᱨᱮ ᱥᱮᱸᱜᱮᱞ ᱞᱟᱜᱟᱣ ᱮᱱᱟ᱾ ᱩᱱᱠᱩ ᱡᱟᱦᱟᱸᱭ ᱟᱹᱛᱩ ᱦᱚᱲ ᱟᱯᱮ ᱱᱟᱜ ᱫᱟᱞ ᱥᱟᱱᱟᱭᱮᱫ ᱠᱚᱣᱟ? ᱫᱟᱞ ᱥᱟᱱᱟᱭᱮᱫ ᱠᱚᱣᱟ, ᱩᱱᱤ ᱡᱟᱦᱟᱸᱭ ᱱᱟᱜ ᱟᱠᱚ ᱚᱞᱮ ᱚᱰᱚᱠ ᱟᱠᱟᱫᱼᱟ᱾ ᱟᱠᱚ, ᱟᱪᱪᱷᱟ, ᱟᱪᱪᱷᱟ᱾ ᱯᱟᱦᱴᱟ ᱨᱮ᱾ ᱦᱮᱸ᱾ ᱱᱚᱣᱟ ᱫᱚ ᱵᱮᱝᱜᱚᱞ ᱨᱮᱭᱟᱜ ᱜᱷᱚᱴᱚᱱ ᱠᱟᱱᱟ, ᱜᱚᱲᱚᱢ? ᱦᱳᱭ, ᱵᱮᱝᱜᱚᱞ᱾ ᱟᱪᱪᱷᱟ, ᱟᱪᱪᱷᱟ, ᱦᱮᱸ᱾ ᱚᱱᱠᱟ ᱫᱚ ᱛᱟᱭᱚᱢ ᱥᱮᱸᱜᱮᱞ ᱡᱩᱞ ᱞᱮᱱᱠᱷᱟᱱ ᱠᱚ ᱫᱟᱹᱲ ᱨᱩᱣᱟᱹᱲᱟ ᱛᱟᱭᱚᱢ᱾ ᱟᱹᱰᱤ ᱛᱟᱭᱚᱢ ᱫᱚ ᱟᱹᱰᱤ ᱱᱟᱯᱟᱭ ᱞᱮ ᱟᱨᱦᱚᱸ ᱞᱮ ᱯᱨᱚᱪᱟᱨ ᱠᱮᱜᱼᱟ, ᱞᱮ ᱞᱟᱹᱭᱟᱫ ᱠᱚᱣᱟᱞᱮ ᱫᱤᱥᱚᱢ ᱦᱚᱲ ᱠᱚ᱾ ᱟᱪᱪᱷᱟ, ᱟᱪᱪᱷᱟ, ᱟᱪᱪᱷᱟ᱾ ᱚᱱᱠᱟ ᱠᱟᱛᱷᱟ ᱦᱩᱭ ᱟᱠᱟᱱᱟ᱾ ᱢᱟᱱᱮ ᱟᱹᱰᱤ ᱚᱫᱽᱵᱷᱩᱛ ᱜᱷᱚᱴᱚᱱ, ᱡᱟᱦᱟᱸ ᱫᱚ ᱩᱭᱦᱟᱹᱨ ᱛᱮ ᱵᱟᱝ ᱩᱭᱦᱟᱹᱨ ᱛᱤᱭᱳᱜ ᱞᱮᱠᱟᱱ ᱜᱷᱚᱴᱚᱱ ᱦᱚᱸ ᱦᱩᱭ ᱟᱠᱟᱱᱟ᱾ ᱟᱨ ᱢᱤᱢᱤᱫᱴᱟᱝ ᱡᱟᱭᱜᱟ ᱨᱮ ᱱᱚᱝᱠᱟ ᱞᱮ ᱪᱟᱞᱟᱜ ᱠᱟᱱᱟ, ᱮᱱᱮᱡ ᱥᱮᱨᱮᱧ ᱟᱛᱮ ᱠᱚ ᱤᱫᱤᱭᱮᱫ ᱞᱮᱭᱟ, ᱵᱮᱝᱜᱚᱞ ᱨᱮᱭᱟᱜ ᱠᱟᱛᱷᱟ ᱜᱮ ᱞᱟᱹᱭᱮᱫᱼᱟ᱾ ᱦᱮᱸ, ᱦᱮᱸ᱾ ᱱᱚᱝᱠᱟ ᱮᱠᱫᱚᱢ ᱢᱤᱫᱴᱟᱝ ᱦᱚᱲᱮ ᱦᱮᱡ ᱮᱱᱟ, ᱮᱠᱫᱚᱢ ᱜᱩᱨᱩ ᱜᱚᱢᱠᱮ ᱫᱚ ᱡᱟᱸᱜᱟ ᱨᱮ ᱦᱟᱹᱲᱩᱵ ᱠᱮᱫᱟᱭ ᱛᱟᱣᱮᱨ ᱠᱟᱛᱮ᱾ ᱦᱮᱸ᱾ ᱛᱟᱭᱚᱢ ᱚᱪᱚᱜ ᱜᱮ ᱵᱟᱭ ᱚᱪᱚᱜ, ᱟᱨ ᱱᱩᱭ ᱫᱚ ᱚᱨ ᱪᱷᱟᱲᱟᱣ ᱮᱱᱟ, ᱚᱱᱠᱟᱭᱟ ᱠᱚ ᱚᱱᱛᱮᱱ ᱠᱚ ᱦᱚᱲ᱾ ᱠᱚᱲᱟ ᱪᱮ ᱠᱩᱲᱤ ᱛᱟᱵᱮᱨ ᱮᱱᱟ? ᱦᱮᱸ, ᱠᱚᱲᱟ ᱠᱟᱱᱟᱭ᱾ ᱠᱚᱲᱟ ᱠᱟᱱᱟᱭ᱾ ᱟᱫᱚ ᱛᱚᱵᱮ ᱚᱨ ᱪᱷᱟᱲᱟᱣ ᱮᱱᱟ, ᱱᱩᱭ ᱫᱚ ᱟᱹᱰᱤ ᱡᱟᱹᱞᱣᱟᱹ ᱫᱷᱟᱨᱟ ᱠᱚᱲᱟ ᱠᱟᱱᱟᱭ᱾ ᱚᱨ ᱪᱷᱟᱲᱟᱣ ᱮᱱᱟ ᱟᱨ ᱛᱟᱭᱚᱢ ᱜᱩᱨᱩ ᱜᱚᱢᱠᱮ ᱢᱟᱱᱟ ᱠᱮᱫ ᱠᱚᱣᱟ, "ᱟᱞᱚᱯᱮ ᱚᱨ ᱪᱷᱟᱲᱟᱣᱮᱭᱟ᱾" ᱛᱟᱭᱚᱢ ᱫᱚ ᱟᱡ ᱜᱮ ᱵᱮᱨᱮᱫ ᱠᱟᱛᱮ ᱢᱮᱛᱟᱭ ᱠᱟᱱᱟ, "ᱪᱮᱫ ᱞᱮᱠᱟ ᱢᱮᱱᱟᱭ ᱟᱢ ᱫᱚ?" ᱢᱮᱛᱟᱭ ᱠᱟᱱᱟᱭ, "ᱦᱚᱲ ᱫᱚᱢ ᱵᱟᱝ ᱠᱟᱱᱟ, ᱟᱢ ᱫᱚᱢ ᱵᱚᱸᱜᱟ ᱠᱟᱱᱟ᱾ ᱛᱚᱵᱮ ᱟᱞᱮ ᱫᱚ ᱥᱚᱨᱫᱟᱨ ᱞᱮᱠᱟᱱ ᱦᱚᱲ ᱞᱮ ᱛᱟᱦᱮᱸ ᱠᱟᱱᱟ, ᱚᱲᱟᱜ ᱨᱮ ᱞᱮ ᱨᱮᱸᱜᱮᱡ ᱪᱟᱵᱟ ᱟᱠᱟᱱᱟ, ᱚᱛ ᱦᱟᱥᱟ ᱰᱷᱤᱞᱟᱹᱣ ᱪᱟᱵᱟ ᱟᱠᱟᱱᱟ, ᱮᱠ ᱜᱷᱩᱨᱤᱭᱟᱹ ᱟᱠᱟᱫ ᱞᱮᱭᱟ ᱠᱚ᱾ ᱟᱫᱚ ᱟᱢ ᱫᱚ ᱫᱟᱲᱮ ᱪᱟᱞᱟᱹᱧ ᱢᱮ, ᱟᱨ ᱟᱢ ᱫᱚ ᱵᱚᱸᱜᱟ ᱠᱟᱱᱟᱢ᱾" ᱫᱤᱥᱚᱢ ᱨᱮ ᱦᱚᱲ ᱫᱚᱢ ᱵᱟᱝ ᱠᱟᱱᱟ, ᱵᱚᱸᱜᱟ ᱠᱟᱱᱟᱢ᱾ ᱩᱱᱤ ᱦᱚᱲᱮ ᱚᱱᱠᱟᱭ, ᱜᱩᱨᱩ ᱜᱚᱢᱠᱮ ᱚᱱᱠᱟ ᱦᱚᱪᱚ ᱠᱟᱱᱟᱭ ᱦᱟᱸᱜ᱾ ᱦᱳᱭ, ᱜᱩᱨᱩ ᱜᱚᱢᱠᱮ, ᱟᱢ ᱫᱚ ᱦᱚᱲ ᱪᱤᱱᱛᱟᱹᱢ ᱩᱯᱮᱞ ᱟᱠᱟᱱᱟ, ᱵᱚᱸᱜᱟ ᱠᱟᱱᱟᱢ᱾ ᱜᱩᱨᱩ ᱜᱚᱢᱠᱮ ᱠᱚ ᱢᱮᱛᱟᱭ ᱠᱟᱱᱟ᱾ ᱦᱳᱭ, ᱜᱩᱨᱩ ᱜᱚᱢᱠᱮ ᱠᱚ ᱢᱮᱛᱟᱭ ᱠᱟᱱᱟ᱾ ᱩᱱᱤ ᱦᱟᱸᱜ ᱦᱟᱹᱲᱩᱵ ᱞᱮᱫᱟ᱾ ᱦᱮᱸ, ᱟᱪᱪᱷᱟ, ᱢᱮᱢᱮᱱ ᱠᱟᱱᱟᱭ᱾ ᱢᱮᱢᱮᱱ ᱠᱟᱱᱟ᱾ ᱟᱫᱚ ᱟᱢ ᱚᱱᱟᱴᱟᱜ ᱟᱞᱮ ᱵᱟᱧᱪᱟᱣ ᱠᱟᱞᱮ ᱢᱮ᱾ ᱚᱱᱠᱟ ᱤᱧ ᱦᱚᱦᱚᱣᱟᱫᱤᱧᱟ, "ᱮ ᱨᱟᱢ ᱵᱟᱹᱵᱩ, ᱦᱤᱡᱩᱜ ᱢᱮᱥᱮ᱾" ᱟᱫᱚ ᱤᱧᱤᱧ ᱥᱮᱱ ᱮᱱᱟ, ᱢᱮᱱᱟ, "ᱫᱟᱢᱥᱮᱛᱟ ᱨᱟᱱ ᱤᱢᱟᱹᱧ ᱢᱮ, ᱟᱹᱜᱩᱣᱟᱹᱧ ᱢᱮ᱾" ᱤᱧ ᱦᱚᱧ ᱦᱟᱦᱟᱲᱟᱭᱮᱱᱟ, ᱪᱮᱫ ᱨᱟᱱ? ᱨᱟᱱ ᱢᱟ ᱵᱟᱯᱮ ᱥᱟᱵ ᱟᱠᱟᱫ? ᱨᱟᱱ ᱠᱚᱢᱟ ᱪᱮᱫ ᱦᱚᱸ ᱵᱟᱝ᱾ ᱟᱪᱪᱷᱟ᱾ ᱟᱫᱚ ᱢᱮᱱᱟ, "ᱵᱟᱢ ᱩᱭᱦᱟᱹᱨᱮᱜᱼᱟ?" ᱚᱱᱠᱟᱧ ᱠᱟᱱᱟᱭ ᱜᱩᱨᱩ ᱜᱚᱢᱠᱮ᱾ ᱦᱮᱸ᱾ ᱢᱮᱱᱟᱭ, "ᱚᱱᱮ ᱡᱮ ᱦᱟᱴ ᱨᱮᱵᱚᱱ ᱠᱤᱨᱤᱧ ᱞᱮᱫ ᱪᱤᱱᱟ ᱟᱹᱞᱩ᱾" ᱪᱤᱱᱟ ᱟᱹᱞᱩ? ᱦᱳᱭ᱾ ᱟᱪᱪᱷᱟ᱾ ᱚᱱᱟᱜᱮ ᱟᱹᱜᱩᱣᱟᱹᱧ ᱢᱮ ᱫᱟ᱾ ᱟᱫᱚ ᱪᱤᱱᱟ ᱟᱹᱞᱩᱧ ᱤᱫᱤᱭᱟᱫ ᱫᱮᱭᱟ ᱢᱤᱫᱴᱟᱝ᱾ ᱟᱫᱚ ᱩᱱᱤ ᱪᱟᱞᱟᱫ ᱫᱮᱭᱟ ᱚᱱᱟ᱾ ᱪᱟᱞ ᱠᱟᱛᱮ, ᱚᱱᱟ ᱫᱚ ᱦᱩᱭᱩᱜ ᱠᱟᱱᱟ 73 ᱥᱟᱞ ᱨᱮ᱾ ᱟᱪᱪᱷᱟ, ᱟᱪᱪᱷᱟ, ᱦᱮᱸ᱾ ᱟᱫᱚᱧ ᱪᱟᱞᱟᱫ ᱫᱮᱭᱟ, ᱪᱟᱞ ᱠᱟᱛᱮ ᱟᱫᱚᱭ ᱢᱮᱛᱟᱭ ᱠᱟᱱᱟ, ᱜᱩᱨᱩ ᱜᱚᱢᱠᱮ ᱢᱮᱛᱟᱭ ᱠᱟᱱᱟ, "ᱱᱚᱣᱟ ᱟᱯᱮ ᱡᱚᱛᱚ ᱦᱚᱲ ᱡᱚᱢ ᱯᱮ, ᱟᱨ ᱚᱲᱟᱜ ᱨᱮ ᱡᱚᱢ ᱥᱟᱴᱟᱣ ᱠᱚᱯᱮ, ᱟᱢ ᱦᱚᱸ ᱡᱚᱢ ᱢᱮ, ᱟᱨ ᱚᱲᱟᱜ ᱨᱮᱱ ᱦᱚᱸ ᱡᱚᱢ ᱥᱟᱴᱟᱣ ᱠᱚᱯᱮ, ᱦᱚᱪᱚ ᱠᱚᱢ᱾ ᱡᱚᱛᱚᱣᱟᱜ ᱛᱟᱯᱮ ᱮᱴᱠᱮᱴᱚᱬᱮ ᱡᱚᱛᱚᱣᱟᱜ ᱪᱟᱵᱟᱜᱼᱟ᱾" ᱟᱹᱰᱤ ᱨᱟᱹᱥᱠᱟᱹᱭ ᱵᱩᱡᱷᱟᱹᱣ ᱠᱮᱜᱼᱟ᱾ ᱩᱱᱤ ᱩᱴᱷᱟᱹᱣ ᱮᱱᱟ᱾ 73, ᱟᱨᱦᱚᱸ 77 ᱨᱮᱞᱮ ᱥᱮᱱ ᱞᱮᱱᱟ, ᱵᱮᱛᱠᱩᱸᱫᱽᱨᱤ ᱰᱟᱹᱦᱤ᱾ ᱟᱪᱪᱷᱟ, ᱦᱮᱸ᱾ ᱞᱮ ᱥᱮᱱ ᱞᱮᱱᱟ ᱦᱟᱸᱜ᱾ ᱦᱮᱸ᱾ ᱚᱸᱰᱮ ᱟᱨᱦᱚᱸ ᱦᱟᱹᱲᱩᱵ ᱠᱮᱫᱮᱭᱟ᱾ ᱦᱮᱸ, ᱩᱱᱤ ᱠᱚᱲᱟ ᱜᱮ? ᱩᱱᱤ ᱠᱚᱲᱟ ᱜᱮ ᱱᱟᱦᱟᱜ᱾ ᱟᱪᱪᱷᱟ᱾ ᱟᱫᱚ ᱦᱟᱸᱰᱮ ᱦᱟᱹᱲᱩᱵ ᱠᱮᱫᱟ, ᱠᱟᱹᱞᱤᱯᱟᱛᱟ ᱥᱮᱱᱚᱜ ᱨᱮ, ᱟᱨᱦᱚᱸ ᱱᱚᱰᱮ ᱦᱚᱸ ᱦᱟᱹᱲᱩᱵ ᱠᱮᱫᱮ᱾ ᱢᱮᱱᱟ, "ᱤᱧ ᱫᱚ ᱩᱱᱤ ᱠᱟᱱ ᱜᱤᱭᱟᱹᱧ", ᱢᱮᱱᱮᱫᱼᱟᱭ᱾ ᱦᱮᱸ᱾ ᱡᱟᱦᱟᱸ ᱦᱚᱸ ᱢᱮᱱᱮᱫᱼᱟᱭ, "ᱟᱢ ᱫᱚ ᱵᱚᱸᱜᱟ ᱠᱟᱱ ᱜᱮᱭᱟ", ᱢᱮᱱᱮᱫᱼᱟᱭ, "ᱟᱞᱮ ᱡᱟᱦᱟᱸ ᱫᱟᱲᱮᱢ ᱪᱟᱞᱟᱫ ᱞᱮᱭᱟ, ᱚᱱᱟ ᱱᱤᱛᱚᱜ ᱱᱟᱯᱟᱭ ᱨᱮ ᱢᱮᱱᱟᱜ ᱞᱮᱭᱟ, ᱦᱚᱲ ᱫᱤᱥᱚᱢ ᱦᱚᱲ ᱠᱚ ᱱᱤᱛᱚᱜ ᱫᱚ ᱟᱞᱮᱭᱟᱜ ᱠᱟᱛᱷᱟ ᱨᱮᱜᱮ ᱢᱮᱱᱟᱜ ᱠᱚᱣᱟ, ᱟᱹᱰᱤ ᱨᱟᱹᱥᱠᱟᱹᱧ ᱵᱩᱡᱷᱟᱹᱣᱟ᱾" ᱛᱚ ᱚᱱᱟ ᱡᱟᱦᱟᱸ ᱜᱮ ᱱᱚᱣᱟ ᱫᱤᱥᱚᱢ ᱦᱚᱲ ᱠᱚ ᱡᱟᱣᱨᱟ ᱟᱠᱟᱱᱟ, ᱫᱮᱥ ᱫᱤᱥᱚᱢ ᱦᱚᱲ ᱠᱚ ᱡᱟᱣᱨᱟ ᱟᱠᱟᱱᱟ, ᱚᱸᱰᱮ ᱚᱱᱟ ᱫᱟᱲᱮ ᱵᱚᱱ ᱮᱢ ᱠᱟᱜᱼᱟ, ᱪᱮᱫ ᱮᱢ ᱜᱚᱜ ᱞᱮᱜᱼᱟ? ᱟᱪᱪᱷᱟ᱾ ᱟᱫᱚ ᱢᱮᱛᱟᱭ ᱠᱟᱱᱟ, "ᱦᱳᱭ, ᱜᱚᱜ ᱫᱩᱧ ᱜᱚᱜ ᱞᱮᱫ ᱜᱮᱭᱟ ᱵᱟᱹᱵᱩ ᱠᱚᱲᱟ᱾ ᱦᱮᱸ᱾ ᱚᱱᱟ ᱫᱚ ᱱᱚᱝᱠᱟᱱ ᱜᱚᱜ ᱠᱟᱱᱟ", ᱢᱮᱱᱮᱜᱼᱟ᱾ ᱚᱱᱟ ᱫᱚ ᱢᱮᱱᱮᱜᱼᱟᱭ, ᱱᱚᱝᱠᱟ᱾ ᱱᱚᱝᱠᱟᱱᱟᱜ ᱠᱟᱱᱟ, ᱟᱢ ᱚᱞ ᱪᱮᱫ ᱢᱮ ᱱᱚᱣᱟ ᱚᱞ ᱪᱤᱠᱤ᱾ ᱦᱮᱸ᱾ ᱟᱯᱮ ᱚᱲᱟᱜ ᱨᱮᱱ ᱦᱚᱸ ᱚᱞ ᱪᱤᱠᱤ ᱪᱮᱫ ᱦᱚᱪᱚ ᱠᱚᱢ ᱡᱚᱛᱚ᱾ ᱟᱨ ᱟᱹᱛᱩ ᱯᱤᱪᱷᱤ 10 ᱦᱚᱲ ᱠᱟᱛᱮ ᱪᱮᱫ ᱦᱚᱪᱚ ᱟᱠᱚ ᱢᱮ᱾ ᱤᱱᱟᱹᱜᱤᱧ ᱜᱚᱫ ᱞᱮᱜᱼᱟ᱾ ᱟᱫᱚ ᱤᱱᱟᱹᱜᱮ ᱢᱟ ᱟᱢ ᱱᱟᱦᱟᱜ ᱚᱱᱟᱜᱮ ᱪᱮᱥᱴᱟᱭ ᱢᱮ᱾ ᱩᱱᱤ ᱦᱚᱸ ᱟᱹᱰᱤ ᱨᱟᱹᱥᱠᱟᱹᱭ ᱵᱩᱡᱷᱟᱹᱣ ᱠᱮᱜᱼᱟ, ᱦᱳ ᱛᱚᱵᱮ᱾ ᱦᱮᱸ, ᱚᱱᱟ ᱵᱮᱥ ᱦᱤᱥᱟᱹᱵ ᱨᱮ ᱫᱚ ᱵᱚᱸᱜᱟ ᱫᱤᱥᱚᱢ ᱢᱮᱱᱟᱜᱼᱟ᱾ ᱚᱱᱟ ᱚᱠᱟ ᱠᱚᱨᱮ ᱠᱚ ᱛᱚᱯᱟ ᱠᱮᱫᱟ, ᱡᱟᱝ ᱵᱟᱦᱟ? ᱟᱫᱚ ᱜᱚᱲᱚᱢ ᱦᱟᱲᱟᱢ 82 ᱥᱟᱞ ᱨᱮ ᱩᱱᱤ ᱢᱟ ᱵᱚᱸᱜᱟ ᱫᱤᱥᱚᱢ ᱮᱱᱟᱭ, ᱦᱮᱸ ᱪᱮ? ᱱᱚᱝᱠᱟ ᱵᱚᱸᱜᱟ ᱫᱤᱥᱚᱢ ᱮ ᱪᱟᱞᱟᱣᱮᱱᱟ, ᱟᱨᱦᱚᱸ ᱚᱲᱟᱜ ᱦᱚᱲ ᱦᱚᱸ ᱵᱟᱠᱚ ᱵᱟᱲᱟᱭ ᱞᱮᱫᱟ᱾ ᱱᱚᱝᱠᱟ ᱵᱟᱲᱜᱮ ᱥᱮᱫ ᱪᱟᱞᱟᱣᱮᱱᱟ, ᱥᱤᱧ ᱫᱟᱨᱮ ᱵᱩᱴᱟᱹ ᱨᱮ, ᱥᱤᱧ ᱫᱟᱨᱮ ᱨᱮ ᱡᱟᱯᱟᱜ ᱞᱮᱱᱟ᱾ ᱡᱟᱯᱟᱜ ᱠᱟᱛᱮ ᱪᱟᱸᱫᱚ ᱨᱟᱠᱟᱵ ᱥᱮᱫ ᱡᱚᱦᱟᱨ ᱠᱟᱛᱮ ᱡᱤᱵᱚᱱ ᱛᱟᱭ ᱚᱴᱟᱝ ᱮᱱᱟ᱾ ᱟᱫᱚ ᱟᱹᱰᱤ ᱜᱷᱟᱹᱲᱤᱡ ᱦᱩᱭᱮᱱ ᱠᱷᱟᱱ ᱟᱫᱚ ᱚᱲᱟᱜ ᱨᱮᱱ ᱠᱚ ᱢᱮᱱᱟ, "ᱟᱫᱚ ᱥᱮ ᱵᱟᱵᱟ ᱢᱟ ᱦᱟᱱᱛᱮ ᱪᱟᱞᱟᱣ ᱞᱮᱱᱟ ᱟᱨ ᱨᱩᱣᱟᱹᱲ ᱜᱮ ᱵᱟᱭ ᱨᱩᱣᱟᱹᱲ ᱠᱟᱱ ᱫᱚ, ᱫᱩᱥᱮ ᱧᱮᱞ ᱟᱹᱜᱩᱭ ᱯᱮ᱾" ᱛᱟᱭᱚᱢ ᱪᱟᱞᱟᱣ ᱮᱱᱟ ᱠᱚ, ᱧᱮᱞ ᱠᱚ ᱧᱮᱞᱮ ᱫᱚᱠᱚ ᱚᱱᱟ ᱥᱤᱧ ᱫᱟᱨᱮ ᱵᱩᱴᱟᱹ ᱨᱮ ᱡᱟᱯᱟᱜ ᱟᱠᱟᱱᱟᱭ, ᱚᱠᱚᱭ ᱫᱩᱲᱩᱵ ᱠᱟᱛᱮ ᱴᱮᱸᱰᱟᱨ ᱟᱠᱟᱱᱟ ᱟᱨ ᱪᱟᱸᱫᱚ ᱨᱟᱠᱟᱵ ᱥᱮᱫ ᱡᱚᱦᱟᱨ ᱟᱠᱟᱫ ᱛᱮ ᱵᱚᱸᱜᱟ ᱟᱠᱟᱱᱟᱭ᱾ ᱚᱱᱮ ᱚᱱᱠᱟ᱾ ᱡᱤᱣᱤ ᱫᱚ ᱵᱟᱹᱱᱩᱜᱼᱟ ᱦᱚᱲᱢᱚ ᱨᱮ᱾ ᱦᱮᱸ? ᱡᱤᱣᱤ ᱫᱚ ᱦᱚᱲᱢᱚ ᱨᱮ ᱵᱟᱹᱱᱩᱜᱼᱟ᱾ ᱵᱟᱹᱱᱩᱜ ᱟᱱᱟ᱾ ᱚᱱᱮ ᱚᱱᱠᱟ ᱠᱟᱛᱮ ᱪᱟᱞᱟᱣ ᱞᱮᱫᱟᱭ ᱵᱚᱸᱜᱟ᱾ ᱟᱹᱞᱤᱧ ᱫᱚ ᱱᱩᱠᱤᱱ ᱡᱟᱦᱟᱸ ᱵᱤᱱ ᱢᱮᱱ ᱠᱮᱜᱼᱟ, ᱨᱟᱢᱪᱚᱸᱫᱽᱨᱚ ᱵᱟᱥᱠᱮ, ᱩᱱᱠᱤᱱᱤᱡ ᱠᱤᱢᱤᱱ ᱠᱟᱱᱟᱞᱤᱧ, ᱦᱩᱰᱤᱧᱤᱡ᱾ ᱛᱚ ᱟᱯᱮ ᱡᱟᱦᱟᱸ ᱡᱟᱣ ᱛᱮᱦᱮᱧ ᱱᱚᱣᱟ ᱥᱟᱨᱱᱟ ᱢᱤᱰᱤᱭᱟ ᱯᱟᱦᱴᱟ ᱠᱷᱚᱱ ᱦᱮᱡ ᱠᱟᱛᱮ ᱟᱞᱮ ᱦᱚᱸ ᱟᱹᱰᱤ ᱠᱩᱥᱤ ᱞᱮ ᱵᱩᱡᱷᱟᱹᱣ ᱠᱮᱜᱼᱟ᱾ ᱛᱚ ᱩᱱᱫᱤᱱ ᱫᱚ ᱛᱟᱦᱮᱱ ᱵᱟᱵᱟ ᱵᱟᱠᱚ ᱴᱷᱤᱠᱟᱹ ᱟᱠᱟᱫᱮᱭᱟ, ᱥᱮ ᱦᱳᱭ ᱦᱚᱲ ᱫᱚᱠᱚ ᱦᱤᱡᱩᱜᱼᱟ, ᱠᱤᱱᱛᱩ ᱟᱹᱰᱤ ᱨᱚᱠᱚᱢ ᱠᱟᱛᱷᱟ ᱜᱩᱨᱩ ᱜᱚᱢᱠᱮ ᱴᱷᱮᱱ ᱠᱷᱚᱱ ᱠᱚ ᱵᱟᱰᱟᱭ ᱤᱫᱤᱭᱟ᱾ ᱟᱫᱚ ᱱᱚᱝᱠᱟ ᱢᱟ ᱟᱹᱵᱤᱱ ᱡᱟᱦᱟᱸ ᱵᱤᱱ ᱢᱮᱱ ᱠᱮᱜᱼᱟ, MP, MLA ᱜᱚᱢᱠᱮ ᱯᱟᱦᱴᱟ ᱥᱮᱫ ᱠᱷᱚᱱ ᱠᱤᱪᱷᱤ ᱥᱚᱨᱠᱟᱨᱤ ᱜᱚᱲᱚ ᱥᱚᱯᱚᱦᱚᱫ ᱚᱱᱠᱟ ᱫᱚ ᱵᱟᱹᱠᱤᱱ ᱧᱟᱢ ᱟᱠᱟᱫ᱾ ᱛᱚ ᱵᱟᱰᱟᱭ ᱜᱮ ᱵᱟᱠᱚ ᱵᱟᱰᱟᱭ ᱟᱠᱟᱫ ᱠᱤᱱᱟ ᱪᱮ ᱦᱚᱲ ᱢᱟᱠᱚ ᱦᱤᱡᱩᱜᱼᱟ, ᱟᱹᱠᱤᱱ ᱴᱷᱮᱱ ᱠᱷᱚᱱ ᱜᱩᱨᱩ ᱜᱚᱢᱠᱮᱭᱟᱜ ᱡᱚᱛᱚ ᱠᱟᱛᱷᱟ ᱠᱚ ᱟᱹᱫᱟᱹᱭ ᱤᱫᱤᱭᱟ᱾ ᱛᱚ ᱱᱚᱝᱠᱟ ᱫᱚ ᱵᱟᱹᱠᱤᱱ ᱧᱟᱢ ᱟᱠᱟᱫ ᱪᱮᱫ ᱦᱚᱸ᱾ ᱟᱨ ᱦᱚᱲ ᱠᱚ ᱜᱚᱴᱟ ᱵᱤᱦᱟᱨ, ᱵᱮᱝᱜᱚᱞ, ᱳᱰᱤᱥᱟ ᱜᱚᱴᱟ ᱨᱮᱱ ᱜᱮᱠᱚ ᱦᱤᱡᱩᱜ ᱠᱟᱱᱟ᱾ ᱟᱨ ᱠᱚᱫᱢᱟ ᱠᱷᱚᱱ ᱡᱟᱦᱟᱸ ᱠᱚ ᱦᱤᱡᱩᱜᱼᱟ, ᱩᱱᱠᱩ ᱦᱚᱸ ᱟᱹᱰᱤ ᱨᱚᱠᱚᱢ ᱢᱟᱱᱮ ᱥᱟᱡᱟᱣ ᱵᱟᱡᱟᱣ ᱟᱵᱚ ᱡᱟᱦᱟᱸ ᱱᱚᱜᱼᱚᱭ ᱦᱚᱨᱚᱜ ᱵᱟᱸᱫᱮ ᱡᱷᱟᱹᱞᱟᱜ ᱚᱱᱠᱟ ᱠᱚ ᱦᱤᱡᱩᱜᱼᱟ᱾ ᱟᱨ ᱱᱚᱰᱮ ᱡᱟᱦᱟᱸ ᱞᱮᱠᱟ ᱠᱚ ᱞᱮᱵᱮᱫᱟ, ᱚᱱᱠᱟ ᱩᱱᱠᱩ ᱫᱚ ᱟᱹᱰᱤ ᱥᱚᱠᱛᱚ ᱜᱮᱠᱚ ᱨᱩᱢᱩᱜ ᱟᱠᱚ ᱡᱚᱛᱚ ᱜᱮ᱾ ᱟᱨ ᱵᱟᱵᱟ ᱴᱷᱮᱱ ᱜᱟᱛᱮ ᱜᱟᱯᱟᱛᱮ ᱠᱟᱛᱮᱱ ᱟᱹᱰᱤ ᱨᱟᱜ ᱦᱚᱸᱠᱚ ᱨᱟᱜ ᱩᱛᱟᱹᱨ ᱜᱚᱫ ᱟᱠᱟᱫ ᱜᱮᱭᱟ, ᱛᱤᱨᱭᱳ ᱵᱟᱱᱟᱢ ᱠᱚ ᱚᱨᱚᱝᱟ᱾ ᱟᱨ ᱱᱚᱰᱮ ᱫᱩᱲᱩᱵ ᱵᱟᱲᱟ ᱠᱟᱛᱮ ᱩᱱᱠᱩ ᱫᱚ ᱵᱟᱵᱟ ᱡᱟᱦᱟᱸᱭ ᱛᱷᱟᱯᱚᱱ ᱟᱠᱟᱫᱮᱭᱟ ᱦᱟᱸᱰᱮ ᱵᱩᱨᱩ ᱨᱮ, ᱜᱩᱨᱩ ᱜᱚᱢᱠᱮ ᱚᱸᱰᱮ ᱪᱟᱞᱟᱣ ᱠᱟᱛᱮ ᱠᱚ ᱜᱚᱰ ᱡᱚᱦᱟᱨᱚᱜ ᱛᱮ ᱟᱨ ᱠᱚ ᱦᱤᱡᱩᱜᱼᱟ ᱟᱨ ᱠᱚ ᱨᱩᱣᱟᱹᱲ ᱡᱚᱝ ᱟᱠᱟᱣᱱᱟ᱾ ᱛᱮᱦᱮᱧ ᱟᱹᱵᱤᱱᱤᱡ ᱵᱟᱵᱟ ᱱᱟᱦᱟᱜ ᱱᱩᱭ, ᱢᱮᱱᱫᱚ ᱥᱟᱫᱷᱤᱱᱚᱛᱟ ᱥᱚᱝᱜᱨᱟᱢᱤ ᱞᱮᱠᱟᱛᱮ ᱯᱨᱚᱥᱟᱥᱚᱱᱤᱠ ᱥᱛᱚᱨ ᱨᱮ ᱟᱠᱷᱭᱟ ᱵᱟᱹᱠᱤᱱ ᱧᱟᱢ ᱟᱠᱟᱫᱼᱟ᱾ ᱡᱩᱫᱤ ᱠᱤᱱ ᱧᱟᱢᱟ, ᱱᱚᱣᱟ ᱛᱤᱱᱟᱹᱜ ᱱᱟᱯᱟᱭᱚᱜᱼᱟ ᱢᱮᱱᱛᱮ ᱟᱹᱵᱤᱱ ᱵᱤᱱ ᱟᱹᱰᱤ ᱜᱮ ᱱᱟᱯᱟᱭᱚᱜᱼᱟ, ᱟᱞᱮ ᱢᱟᱞᱮ ᱠᱷᱚᱡᱽ ᱠᱟᱱ ᱜᱮᱭᱟ᱾ ᱛᱚ ᱵᱟᱵᱟ ᱡᱮ ᱱᱩᱱᱟᱹᱜ ᱠᱟᱛᱷᱟ ᱵᱟᱲᱟᱭ ᱥᱟᱶᱛᱮ ᱦᱚᱸ ᱱᱚᱝᱠᱟ ᱟᱠᱷᱭᱟ ᱵᱟᱠᱚ ᱮᱢ ᱟᱠᱟᱫᱮᱭᱟ, ᱚᱱᱟ ᱜᱮ ᱠᱟᱹᱴᱤᱡ ᱫᱩᱠ ᱞᱮ ᱵᱩᱡᱷᱟᱹᱣ ᱛᱟᱦᱮᱸᱫ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾